ᱦᱮᱸ ᱜᱚᱝᱠᱮ, ᱥᱟᱹᱨᱤ ᱫᱷᱚᱨᱚᱢ ᱥᱟᱹᱨᱤ ᱢᱟᱱᱚᱛ ᱡᱚᱦᱟᱨ᱾ ᱡᱚᱦᱟᱨ, ᱡᱚᱦᱟᱨ, ᱡᱚᱦᱟᱨ᱾ ᱦᱮᱸ, ᱪᱚᱞᱚ ᱫᱤᱞᱞᱤ ᱪᱚᱞᱚ᱾ ᱦᱮᱸ? ᱥᱟᱹᱨᱤ ᱫᱷᱚᱨᱚᱢ ᱫᱤᱞᱞᱤ ᱪᱚᱞᱚ, 24 ᱛᱟᱹᱨᱤᱠᱷ᱾ ᱦᱚᱸ, ᱫᱤᱞᱞᱤ ᱵᱚ ᱪᱟᱞᱟᱜᱼᱟ᱾ ᱟᱫᱚ ᱟᱹᱞᱤᱧ ᱚᱱᱟ ᱟᱯᱮ ᱡᱟᱦᱟᱸ ᱵᱩᱦᱤ ᱯᱮ ᱚᱞ ᱟᱠᱟᱫ, ᱡᱚᱢᱥᱤᱢ ᱵᱤᱱᱛᱤ ᱠᱚ ᱢᱮᱱᱟᱜᱼᱟ? ᱦᱮᱸ, ᱡᱚᱢᱥᱤᱢ ᱵᱤᱱᱛᱤ, ᱦᱮᱸ, ᱢᱮᱱᱟᱜᱼᱟ᱾ ᱚᱱᱟ ᱫᱚ ᱚᱠᱚᱭ ᱚᱞ ᱟᱠᱟᱫᱼᱟ ᱵᱩᱦᱤ ᱛᱟᱠᱚ? ᱦᱮᱸ, ᱚᱱᱟᱴᱟᱜ ᱫᱚ ᱤᱧ ᱴᱷᱮᱱ ᱫᱚ ᱥᱚᱢᱟᱭ ᱠᱤᱥᱠᱩ ᱜᱨᱩᱯ ᱟᱜ ᱢᱮᱱᱟᱜᱼᱟ᱾ ᱚᱠᱚᱭ ᱚᱞ ᱟᱠᱟᱫᱼᱟ ᱡᱚᱢᱥᱤᱢ ᱵᱤᱱᱛᱤ ᱫᱚ? ᱥᱚᱢᱟᱭ ᱠᱤᱥᱠᱩ ᱜᱨᱩᱯ, ᱟᱨ ᱦᱟᱹᱱᱤ ᱤᱭᱟᱹ ᱫᱚ ᱥᱟᱹᱫᱷᱩ ᱨᱟᱢᱪᱟᱸᱫᱽ ᱟᱨ ᱱᱩᱭ ᱛᱩᱲᱠᱩᱞ ᱢᱟᱹᱭ, ᱢᱚᱝᱜᱚᱞ ᱪᱚᱸᱫᱽᱨᱚ ᱥᱚᱨᱮᱱ ᱟᱜ ᱫᱚ ᱤᱧ ᱴᱷᱮᱱ ᱫᱚ ᱚᱱᱟ ᱫᱚ ᱪᱟᱵᱟᱣ ᱟᱠᱟᱱᱟ᱾ ᱦᱮᱸ᱾ ᱟᱪᱪᱷᱟ, ᱟᱪᱪᱷᱟ᱾ ᱟᱫᱚ ᱡᱚᱢᱥᱤᱢ ᱵᱤᱱᱛᱤ ᱧᱟᱢᱚᱜᱼᱟ ᱪᱮ ᱵᱟᱝ? ᱵᱷᱮᱡᱟ ᱫᱟᱲᱮᱭᱟᱜᱼᱟ ᱵᱤᱱ? ᱪᱤᱠᱟᱹᱛᱤᱧ ᱵᱷᱮᱡᱟᱭᱟ? ᱡᱚᱢᱥᱤᱢ ᱵᱤᱱᱛᱤ ᱧᱟᱢᱚᱜᱼᱟ ᱪᱮ ᱵᱟᱝ? ᱵᱩᱦᱤ ᱠᱚᱧ ᱢᱮᱱᱟ, ᱚᱠᱟ ᱠᱚᱨᱮ ᱧᱟᱢᱚᱜᱼᱟ? ᱦᱮᱸ, ᱮᱱᱦᱤᱞᱳᱜ ᱜᱮ ᱪᱟᱞᱟᱣ ᱫᱟᱲᱮᱭᱟᱜᱼᱟ ᱯᱮ, ᱚᱸᱰᱮ ᱠᱷᱟᱱ ᱫᱚ ᱧᱟᱢ ᱠᱚᱣᱟ᱾ ᱤᱧ ᱛᱟᱦᱞᱮ ᱜᱩᱨᱩ ᱵᱟᱹᱧ ᱢᱮᱛᱟᱭᱟ᱾ ᱟᱨ ᱤᱧ ᱴᱷᱮᱱ ᱫᱚ ᱤᱧ ᱞᱮᱠᱟ ᱠᱟᱛᱮ ᱢᱤᱫᱴᱟᱝ ᱜᱤᱧ ᱫᱚᱦᱚ ᱟᱠᱟᱫᱟ, ᱢᱟᱱᱮ ᱰᱷᱮᱨ ᱜᱤᱧ ᱟᱹᱜᱩ ᱞᱮᱫᱟ, ᱟᱫᱚ ᱦᱟᱱᱛᱮ ᱱᱟᱛᱮ ᱠᱚ ᱦᱟᱛᱟᱣ ᱵᱟᱲᱟ ᱠᱮᱫᱟ ᱠᱚ᱾ ᱟᱪᱪᱷᱟ, ᱟᱪᱪᱷᱟ, ᱦᱚᱸ, ᱴᱷᱤᱠ, ᱱᱟᱯᱟᱭ ᱠᱟᱛᱷᱟ ᱠᱟᱱᱟ᱾ ᱦᱮᱸ, ᱟᱫᱚ ᱛᱟᱦᱞᱮ ᱡᱚᱢᱥᱤᱢ ᱵᱤᱱᱛᱤ ᱟᱹᱞᱤᱧ ᱧᱮᱞ ᱥᱟᱱᱟᱭᱮᱫ ᱞᱤᱧᱟ, ᱦᱮᱸ ᱪᱮ, ᱤᱧ᱾ ᱦᱮᱸ᱾ ᱟᱪᱪᱷᱟ, ᱚᱸᱰᱮ ᱱᱚᱝᱠᱟ ᱚᱞ ᱟᱠᱟᱱᱟ ᱡᱮ ᱢᱟᱹᱱᱢᱤ ᱫᱚ ᱫᱟᱜ ᱨᱮᱠᱚ ᱛᱟᱲᱟᱢᱟ ᱢᱮᱱᱛᱮ᱾ ᱢᱟᱹᱱᱢᱤ ᱫᱟᱜ ᱨᱮᱠᱚ ᱛᱟᱲᱟᱢᱟ? ᱦᱳᱭ, ᱛᱮᱦᱮᱧ ᱱᱩᱭ ᱮᱵᱷᱮᱱ, ᱥᱟᱶᱛᱟ ᱮᱵᱷᱮᱱ ᱨᱮ ᱢᱤᱫᱴᱤᱡ ᱪᱮᱱᱮᱞ ᱨᱮᱠᱚ ᱟᱲᱟᱜ ᱟᱠᱟᱫ ᱫᱚ᱾ ᱦᱮᱸ᱾ ᱟᱫᱚ ᱢᱟᱹᱱᱢᱤ ᱫᱚ ᱫᱟᱜ ᱨᱮᱠᱚ ᱛᱟᱲᱟᱢᱟ ᱢᱮᱱᱛᱮ ᱦᱩᱭᱩᱜ ᱠᱟᱱᱟ, ᱥᱟᱹᱨᱤ ᱫᱷᱚᱨᱚᱢ ᱡᱚᱢᱥᱤᱢ ᱵᱤᱱᱛᱤ ᱜᱮ ᱦᱩᱭᱩᱜ ᱠᱟᱱᱟ ᱵᱷᱮᱱᱛᱟ ᱠᱟᱛᱷᱟ ᱠᱟᱱᱟ, ᱟᱯᱟᱲᱦᱮᱸ ᱠᱟᱛᱷᱟ᱾ ᱦᱚᱸ᱾ ᱦᱮᱸ, ᱢᱟᱹᱱᱢᱤ ᱫᱟᱜ ᱨᱮᱠᱚ ᱛᱟᱲᱟᱢᱟ, ᱱᱚᱣᱟ ᱫᱚ ᱥᱟᱹᱨᱤ ᱠᱟᱱᱟ, ᱠᱤᱱᱛᱩ ᱚᱱᱟ ᱫᱚ ᱟᱯᱟᱲᱦᱮᱸ ᱠᱟᱛᱷᱟ ᱠᱟᱱᱟ᱾ ᱵᱩᱡᱽ ᱫᱟᱢ? ᱟᱫᱚ ᱚᱱᱟᱜᱮ ᱦᱚᱲ ᱠᱚ ᱵᱤᱪᱟᱹᱨᱟ, ᱚᱠᱟ ᱞᱮᱠᱟᱢ ᱛᱟᱲᱟᱢᱟ ᱫᱟᱜ ᱨᱮᱫᱚ? ᱢᱟ, ᱚᱥᱚᱢᱵᱷᱚᱵ ᱠᱟᱛᱷᱟ᱾ ᱚᱠᱟ ᱞᱮᱠᱟᱱ ᱫᱷᱚᱨᱚᱢ ᱠᱟᱱᱟ ᱠᱚ ᱟᱫᱚ ᱢᱮᱱᱮᱫᱼᱟ? ᱧᱮᱞ ᱢᱮ, ᱞᱟᱡᱟ ᱯᱟᱲᱟ ᱠᱟᱛᱷᱟ ᱫᱚ ᱡᱚᱛᱚ ᱦᱚᱲ ᱥᱟᱢᱟᱝ ᱨᱮ ᱵᱟᱠᱚ ᱞᱟᱹᱭ ᱦᱚᱛᱮᱡ ᱛᱮ ᱚᱱᱟ ᱫᱚ ᱟᱯᱟᱲᱦᱮᱸ ᱠᱟᱛᱷᱟ ᱠᱚ ᱞᱟᱹᱭᱟ ᱠᱚ᱾ ᱚᱱᱟ ᱡᱩᱫᱤ ᱤᱧᱤᱧ ᱵᱤᱥᱞᱮᱥᱚᱱ ᱢᱟ, ᱟᱫᱚ ᱱᱤᱛᱚᱜ ᱵᱟᱡᱟᱨ ᱨᱮ ᱢᱮᱱᱟᱹᱧ, ᱡᱮᱢᱚᱱ ᱞᱟᱹᱭᱟ ᱠᱚ, ᱢᱟᱱᱮ, ᱯᱚᱭᱨᱟᱱᱤ ᱥᱟᱠᱟᱢ ᱰᱟᱱᱴᱤᱡ ᱞᱟᱛᱟᱨ ᱞᱟᱛᱟᱨ ᱛᱮ ᱞᱮᱸᱰᱮᱫ ᱦᱟᱥᱟᱭ ᱨᱟᱠᱟᱵ ᱠᱮᱫᱟ᱾ ᱦᱮᱸ, ᱚᱱᱟᱢ ᱵᱟᱲᱟᱭᱟ ᱛᱚ? ᱦᱮᱸ? ᱦᱚᱸ᱾ ᱦᱮᱸ, ᱟᱫᱚ ᱚᱱᱟ ᱫᱚ ᱯᱚᱭᱨᱟᱱᱤ ᱫᱚ ᱩᱱᱤ ᱞᱮᱸᱰᱮᱫ ᱫᱚ ᱦᱟᱥᱟ ᱫᱚ ᱵᱟᱭ ᱨᱟᱠᱟᱵ ᱟᱠᱟᱫ᱾ ᱚᱱᱟ ᱟᱞᱮ ᱫᱚ ᱱᱚᱛᱮ ᱫᱚ ᱞᱮᱸᱰᱮᱫ ᱫᱚ ᱚᱱᱟ ᱞᱚᱭᱮ ᱮᱠᱟᱨᱮᱢ ᱵᱟᱫ ᱟᱠᱟᱫ ᱞᱚ ᱛᱮ ᱫᱚᱦᱚ ᱠᱟᱜ ᱢᱮ᱾ ᱵᱩᱡᱽ ᱫᱟᱢ? ᱦᱚᱸ᱾ ᱟᱨ ᱫᱚᱱᱛᱚ ᱱᱚ ᱰᱚᱭᱮ ᱮᱠᱟᱨ, ᱚᱱᱟ ᱮᱠᱟᱨ ᱛᱮ ᱵᱟᱫᱟᱜ ᱢᱮ ᱟᱨ ᱠᱷᱚᱸᱰᱚᱛᱛᱚ ᱛᱮ ᱵᱟᱫᱟᱜ ᱢᱮ᱾ ᱛᱟᱦᱞᱮ ᱞᱚᱭᱮ ᱮᱠᱟᱨᱮᱢ ᱵᱟᱫ ᱟᱠᱟᱫ ᱥᱩᱫᱷᱩ ᱞᱚ ᱛᱮ ᱛᱟᱦᱮᱱᱟ, ᱟᱨ ᱫᱚᱱᱛᱚ ᱱᱚ ᱰᱚᱭᱮ ᱮᱠᱟᱨᱮᱢ, ᱢᱟᱱᱮ ᱮᱠᱟᱨ ᱛᱮ ᱵᱟᱫ ᱟᱠᱟᱫ, ᱤᱭᱟᱹ, ᱪᱮᱫ ᱤᱧ ᱢᱮᱱᱟ? ᱚᱱᱟ, ᱦᱮᱸ, ᱫᱚᱱᱛᱚ ᱱᱚ ᱰᱚᱭᱮ ᱮᱠᱟᱨ ᱠᱷᱚᱸᱰᱚᱛᱛᱚ ᱵᱟᱫᱟᱜ ᱢᱮ, ᱚᱸᱰᱮ ᱪᱚ ᱠᱷᱟᱹᱲᱟᱜ ᱢᱮ, ᱪᱮᱫ ᱦᱩᱭᱩᱜᱼᱟ? ᱟᱪᱪᱷᱟ, ᱦᱮᱸ, ᱱᱚᱣᱟ ᱟᱯᱟᱲᱦᱮᱫ ᱠᱟᱛᱷᱟ ᱠᱟᱱᱟ᱾ ᱱᱚᱣᱟ ᱫᱚ ᱯᱷᱟᱸᱠᱟ ᱥᱚᱢᱚᱭ ᱨᱤᱧ ᱞᱟᱹᱭ ᱟᱢᱟ, ᱵᱟᱡᱟᱨ ᱨᱮ ᱢᱮᱱᱟᱜᱼᱟ᱾ ᱟᱫᱚ ᱢᱟ, ᱟᱫᱚ ᱟᱢ ᱫᱚ ᱞᱮᱸᱰᱮᱫ ᱫᱚ ᱦᱟᱥᱟᱭ ᱨᱟᱠᱟᱵᱟ, ᱚᱱᱟ ᱯᱚᱭᱨᱟᱱᱤ ᱥᱟᱠᱟᱢ ᱰᱟᱹᱱᱴᱤᱡ ᱛᱮ, ᱟᱨ ᱯᱚᱭᱨᱟᱱᱤ ᱪᱮᱛᱟᱱ ᱨᱮ ᱥᱟᱠᱟᱢ ᱨᱟᱠᱟᱵᱟ᱾ ᱚᱱᱟ ᱠᱚᱫᱚ ᱟᱯᱟᱲᱦᱮᱫ ᱠᱟᱛᱷᱟ ᱠᱟᱱᱟ᱾ ᱡᱟᱦᱟᱸᱭ ᱵᱤᱱᱛᱤ ᱵᱟᱠᱷᱮᱲ ᱵᱟᱠᱚ ᱵᱟᱲᱟᱭᱟ, ᱟᱯᱟᱲᱦᱮᱫ ᱠᱟᱛᱷᱟ ᱵᱟᱠᱚ ᱵᱟᱲᱟᱭᱟ, ᱩᱱᱠᱩ ᱫᱚ ᱥᱚᱨᱟᱥᱚᱨᱤ ᱩᱫᱩᱜ ᱟᱠᱚ ᱦᱩᱭᱩᱜᱼᱟ᱾ ᱟᱫᱚ ᱱᱤᱛᱚᱜ ᱫᱚ ᱚᱱᱟ ᱡᱟᱦᱟᱸ ᱠᱟᱛᱷᱟ ᱠᱚ ᱛᱚᱞ ᱟᱠᱟᱫ, ᱚᱱᱟ ᱩᱞᱴᱟᱹ ᱯᱟᱞᱴᱟ ᱦᱚᱲ ᱠᱚ ᱵᱩᱡᱷᱟᱹᱣᱮᱫ ᱫᱚ, ᱚᱱᱟ ᱠᱟᱹᱡ ᱟᱹᱰᱤ ᱠᱚᱥᱴᱚ ᱠᱚ ᱵᱩᱡᱷᱟᱹᱣᱮᱫ ᱢᱚᱱᱮ ᱨᱮ᱾ ᱚᱠᱟ ᱞᱮᱠᱟᱱ ᱥᱟᱹᱨᱤ ᱫᱷᱚᱨᱚᱢ ᱦᱚᱲ ᱠᱚ ᱢᱮᱱᱟᱜᱼᱟ? ᱦᱮᱸ, ᱟᱫᱚ ᱚᱱᱟ ᱟᱥᱚᱞ ᱡᱤᱱᱤᱥ ᱢᱟ ᱛᱟᱦᱞᱮ ᱚᱱᱟᱴᱟᱜ ᱟᱢ ᱩᱞᱴᱟᱹ ᱯᱟᱞᱴᱟ ᱜᱮᱢ ᱵᱩᱡᱷᱟᱹᱣᱟ, ᱛᱟᱦᱞᱮ ᱟᱢ ᱫᱚ ᱥᱚᱨᱟᱥᱚᱨᱤ ᱞᱟᱹᱭᱟᱢ ᱦᱩᱭᱩᱜᱼᱟ᱾ ᱦᱮᱸ, ᱚᱱᱟ ᱞᱚᱭᱮ ᱮᱠᱟᱨ ᱵᱟᱫ ᱠᱟᱛᱮ ᱞᱚ ᱛᱮᱫ ᱟᱹᱜᱩᱭ ᱢᱮ, ᱟᱨ ᱫᱚᱱᱛᱚ ᱱᱚ ᱰᱚᱭᱮ ᱮᱠᱟᱨ ᱵᱟᱫ ᱠᱟᱛᱮ ᱪᱚ ᱠᱷᱟᱹᱲᱟᱜ ᱢᱮ᱾ ᱛᱟᱦᱞᱮ ᱠᱷᱟᱡ ᱜᱮ ᱪᱮᱫ ᱦᱩᱭᱩᱜ ᱠᱟᱱᱟ ᱢᱟ ᱵᱩᱡᱽ ᱢᱮ᱾ ᱟᱨ ᱯᱚᱭᱨᱟᱱᱤ ᱰᱟᱱᱴᱤ ᱥᱟᱠᱟᱢ ᱞᱟᱛᱟᱨ ᱛᱮ ᱞᱮᱸᱰᱮᱫ ᱮ ᱨᱟᱠᱟᱵ ᱮᱫᱟ ᱦᱟᱥᱟ, ᱚᱱᱟ ᱯᱚᱭᱨᱟᱱᱤ ᱥᱟᱠᱟᱢ, ᱚᱱᱟ ᱯᱚᱭᱨᱟᱱᱤ ᱥᱟᱠᱟᱢ ᱫᱚ ᱟᱭᱳ ᱦᱚᱲᱟᱜ ᱚᱱᱟ ᱡᱚᱨᱟᱭᱩ ᱛᱩᱞᱩᱡ ᱠᱚᱢᱯᱮᱭᱟᱨ ᱢᱮᱱᱟᱜᱼᱟ᱾ ᱛᱚ ᱩᱱᱠᱩ ᱵᱚᱠᱟ ᱦᱚᱲ ᱫᱚ ᱚᱱᱮ ᱡᱚᱛᱚᱢ ᱫᱟᱞ ᱢᱤᱫ ᱠᱚᱣᱟ ᱠᱤᱪᱷᱩ, ᱦᱮᱸ, ᱜᱤᱫᱽᱨᱟᱹ ᱯᱤᱫᱽᱨᱟᱹ ᱟᱛᱮ ᱚᱸᱰᱮ ᱵᱤᱱᱛᱤ ᱵᱟᱠᱷᱮᱲᱟ, ᱚᱱᱟ ᱫᱚ ᱟᱯᱟᱲᱦᱮᱫ ᱠᱟᱛᱷᱟ ᱠᱟᱱᱟ᱾ ᱚᱱᱠᱟ ᱜᱮ ᱟᱪᱪᱷᱟ, ᱴᱷᱤᱠ ᱜᱮᱭᱟ, ᱚᱱᱟ ᱫᱟᱜ ᱨᱮᱠᱤᱱ ᱯᱟᱭᱨᱟᱜ ᱠᱟᱱᱟ ᱠᱤᱱ, ᱫᱟᱜ ᱨᱮᱠᱤᱱ ᱯᱟᱭᱨᱟᱜ ᱠᱟᱱᱟ, ᱥᱮ ᱛᱟᱲᱟᱢ ᱮᱫᱟ ᱠᱚ, ᱚᱱᱟ ᱦᱚᱸ ᱥᱟᱹᱨᱤ ᱠᱟᱛᱷᱟ ᱠᱟᱱᱟ᱾ ᱚᱱᱟ ᱦᱚᱸ ᱟᱯᱟᱲᱦᱮᱫ ᱠᱟᱛᱷᱟ ᱠᱟᱱᱟ, ᱥᱟᱹᱨᱤ ᱠᱟᱛᱷᱟ ᱠᱟᱱᱟ᱾ ᱦᱮᱸ, ᱟᱫᱚ ᱚᱱᱟ ᱦᱚᱸ ᱱᱤᱛᱚᱜ ᱫᱚ ᱵᱟᱹᱧ ᱞᱟᱹᱭᱟᱢ ᱠᱟᱱᱟ, ᱵᱟᱡᱟᱨ ᱨᱮ ᱢᱤᱱᱟᱹᱧᱟ᱾ ᱟᱪᱪᱷᱟ, ᱟᱪᱪᱷᱟ, ᱴᱷᱤᱠ ᱜᱮᱭᱟ, ᱚᱱᱟ ᱠᱟᱛᱷᱟ ᱫᱚ ᱪᱮᱫ ᱦᱚᱸ ᱵᱟᱝ ᱠᱟᱱᱟ᱾ ᱦᱮᱸ᱾ ᱟᱫᱚ ᱤᱧ ᱥᱳᱥᱟᱞ ᱢᱤᱰᱤᱭᱟ ᱠᱚᱨᱮᱧ ᱧᱮᱞ ᱵᱟᱲᱟᱭᱮᱫᱼᱟ᱾ ᱦᱮᱸ᱾ ᱟᱨ ᱡᱮᱦᱮᱛᱩ ᱟᱢᱟᱜ ᱱᱚᱢᱵᱚᱨ ᱱᱚᱰᱮ ᱠᱚᱱᱴᱟᱠᱴ ᱢᱮᱱᱟᱜᱼᱟ, ᱦᱮᱸ ᱥᱮ? ᱦᱮᱸ, ᱦᱮᱸ, ᱦᱮᱸ᱾ ᱟᱪᱪᱷᱟ, ᱚᱱᱟᱛᱮ ᱤᱧ ᱠᱤᱪᱷᱩ ᱟᱢ ᱥᱟᱶ ᱠᱟᱹᱡ ᱜᱟᱞᱢᱟᱨᱟᱣ ᱥᱟᱱᱟᱧ ᱠᱟᱱᱟ, ᱦᱮᱸ ᱥᱮ? ᱡᱩᱫᱤ ᱠᱷᱟᱨᱟᱯᱮᱢ ᱵᱷᱟᱹᱵᱤᱭᱟ, ᱵᱤᱡᱤ ᱨᱮ ᱢᱮᱱᱟᱜ ᱢᱮᱭᱟ, ᱮᱱᱠᱷᱟᱱ ᱵᱟᱞᱟᱝ ᱜᱟᱞᱢᱟᱨᱟᱣᱟ᱾ ᱦᱮᱸ, ᱱᱤᱛᱚᱜ ᱫᱚ ᱵᱤᱡᱤ ᱨᱮ ᱢᱮᱱᱟᱹᱧᱟ, ᱫᱷᱤᱱᱟᱹᱝ ᱞᱟᱝ ᱜᱟᱞᱢᱟᱨᱟᱣᱟ ᱯᱷᱟᱸᱠᱟ ᱥᱚᱢᱚᱭ, ᱦᱮᱸ ᱥᱮ? ᱚ, ᱵᱟᱝᱠᱷᱟᱱ ᱱᱚᱣᱟᱧ ᱢᱮᱱᱮᱫᱼᱟ, ᱟᱯᱮ ᱵᱮᱝᱜᱚᱞ ᱫᱤᱥᱚᱢ ᱨᱮᱢᱟ ᱟᱹᱰᱤᱜᱟᱱ ᱥᱟᱹᱨᱤ ᱫᱷᱚᱨᱚᱢ ᱠᱚ ᱵᱤᱨᱳᱫᱮᱫ ᱫᱚ᱾ ᱦᱮᱸ, ᱟᱫᱚ ᱦᱟᱯᱮ ᱥᱟᱹᱨᱤ ᱠᱚ ᱯᱟᱸᱡᱟᱭᱮᱫᱟ ᱛᱚ, ᱟᱹᱛᱷᱟᱹᱲᱤ ᱦᱚᱲ ᱫᱚ ᱠᱟᱬᱟ ᱦᱚᱲ ᱞᱮᱠᱟ ᱡᱚᱛᱚ ᱦᱚᱲ ᱜᱮ ᱥᱟᱹᱨᱤ ᱠᱚ ᱯᱟᱸᱡᱟᱭᱮᱫᱟ, ᱮᱲᱮ ᱫᱚ ᱵᱟᱠᱚ ᱯᱟᱸᱡᱟᱭᱮᱫᱟ᱾ ᱰᱚᱠᱴᱚᱨ ᱨᱚᱢᱮᱥ ᱠᱤᱥᱠᱩ ᱮᱢᱟᱱ, ᱟᱨ ᱤᱱᱟᱹ ᱥᱟᱱᱛᱟᱲ ᱴᱤᱵᱷᱤ ᱮᱢᱟᱱ, ᱩᱱᱤ ᱦᱮᱨᱮᱞ ᱦᱮᱢᱵᱨᱚᱢ ᱮᱢᱟᱱ, ᱩᱱᱠᱩ ᱟᱹᱰᱤ ᱛᱤᱱᱟᱹᱜ ᱜᱟᱱ ᱢᱮᱱᱟᱜ ᱠᱚᱣᱟ᱾ ᱦᱮᱸ, ᱟᱫᱚ ᱱᱩᱠᱩ ᱫᱚ, ᱚᱱᱮ ᱛᱚ ᱱᱩᱠᱩ ᱫᱚ ᱰᱮᱵᱷᱞᱚᱯᱚᱜ ᱞᱟᱹᱜᱤᱫ ᱠᱟᱱ ᱠᱚ, ᱢᱩᱸᱰᱟᱹ ᱛᱩᱞᱩᱡ ᱠᱚ ᱵᱟᱯᱞᱟᱜᱼᱟ, ᱞᱟᱲᱠᱟ ᱛᱩᱞᱩᱡ, ᱚᱱᱟᱜᱮ ᱩᱱᱠᱩ ᱥᱟᱹᱨᱤ ᱫᱷᱚᱨᱚᱢ ᱠᱟᱱ ᱛᱟᱠᱚᱣᱟ᱾ ᱦᱳᱭ ᱛᱚ᱾ ᱵᱟ, ᱚᱱᱟ ᱫᱚ ᱡᱮᱛᱮ ᱡᱟᱹᱛᱤ ᱨᱮ ᱚᱱᱠᱟ ᱢᱮᱱᱟᱜᱼᱟ, ᱵᱟᱯᱞᱟ ᱫᱚ, ᱦᱮᱸ ᱪᱮ? ᱚᱱᱟᱢ ᱵᱟᱯᱞᱟᱜ ᱠᱷᱟᱱ ᱪᱤᱠᱟᱹᱭᱟᱢᱟ? ᱦᱮᱸ, ᱟᱫᱚ ᱠᱟᱛᱷᱟ ᱦᱩᱭᱩᱜ ᱠᱟᱱᱟ, ᱩᱱᱤ ᱪᱮᱫ ᱮ ᱢᱮᱱᱫᱟ? ᱤᱧᱟᱹᱜ ᱢᱚᱱᱮ ᱵᱟᱝ ᱦᱩᱭᱩᱜ ᱠᱟᱱᱟ ᱡᱮ ᱥᱟᱱᱛᱟᱲ ᱛᱩᱞᱩᱡ ᱤᱧ ᱵᱟᱞᱟᱭᱟ ᱥᱮᱧ ᱵᱟᱯᱞᱟᱜᱼᱟ, ᱢᱩᱸᱰᱟᱹ ᱛᱩᱞᱩᱡ, ᱚᱱᱟ ᱪᱮᱫ ᱠᱟᱛᱷᱟ ᱠᱟᱱᱟ? ᱟᱨᱚᱭ ᱞᱟᱹᱭᱫᱟ, ᱢᱩᱸᱰᱟᱹ ᱠᱷᱚᱱ ᱵᱚᱱ ᱡᱚᱱᱚᱢ ᱟᱠᱟᱱᱟ, ᱛᱚ ᱢᱩᱸᱰᱟᱹ ᱠᱷᱚᱱᱮᱢ ᱡᱚᱱᱚᱢ ᱞᱮᱱᱠᱷᱟᱱ ᱢᱩᱸᱰᱟᱹ ᱵᱷᱟᱥᱟ ᱥᱮᱞᱮᱫ᱾ ᱚᱱᱟ ᱵᱟᱝ ᱦᱩᱭᱩᱜ ᱠᱟᱱᱟ ᱪᱮᱫ ᱦᱚᱸ᱾ ᱦᱮᱸ, ᱟᱫᱚ ᱱᱩᱠᱩ ᱫᱚᱠᱚ ᱵᱤᱨᱳᱫᱷ ᱜᱮᱭᱟ, ᱱᱩᱠᱩ ᱫᱚᱠᱚ ᱰᱮᱵᱷᱞᱚᱯ ᱠᱟᱱᱟ, ᱠᱤᱱᱛᱩ ᱨᱚᱢᱮᱥ ᱠᱤᱥᱠᱩ ᱟᱡ ᱮ ᱞᱟᱹᱭ ᱢᱟ ᱠᱚᱲᱟᱢ ᱨᱮ ᱡᱚᱴᱮᱫ ᱠᱟᱛᱮ, ᱚᱱᱟ ᱡᱚᱠᱷᱚᱱ ᱛᱮᱦᱮᱧ ᱥᱟᱱᱛᱟᱲᱮ ᱱᱤᱨᱤᱜᱟᱱᱮᱫ ᱠᱚᱣᱟ, ᱥᱟᱹᱨᱤ ᱫᱷᱚᱨᱚᱢ ᱥᱟᱱᱛᱟᱲ, ᱡᱚᱠᱷᱚᱱ ᱚᱱᱟ ᱰᱟᱠᱛᱟᱨ ᱠᱚ ᱨᱚᱜᱲᱟᱣ ᱞᱮᱫᱮᱭᱟ, ᱚᱱᱟ ᱦᱚᱸᱞᱮ ᱟᱲᱟᱜ ᱫᱟ ᱦᱟᱸᱜ, ᱟᱞᱮ ᱞᱮ ᱨᱮᱠᱚᱨᱰ ᱟᱠᱟᱫᱟ᱾ ᱦᱮᱸ, ᱚᱱᱟ 2010 ᱠᱷᱚᱱᱟᱜ 15 ᱛᱟᱹᱨᱤᱠᱷ ᱥᱚᱠᱛᱚ ᱠᱚ ᱨᱚᱜᱲᱟᱣ ᱞᱮᱫᱮᱭᱟ ᱩᱱᱠᱩ ᱫᱤᱠᱩ ᱦᱚᱲ᱾ ᱩᱱᱫᱚ ᱱᱩᱠᱩ ᱥᱟᱱᱛᱟᱲ ᱴᱷᱮᱱ ᱜᱮ, ᱥᱟᱹᱨᱤ ᱫᱷᱚᱨᱚᱢ ᱥᱟᱱᱛᱟᱲ ᱴᱷᱮᱱ ᱜᱮ ᱵᱟᱧᱪᱟᱣ ᱮᱱᱟ᱾ ᱱᱤᱛᱚᱜ ᱫᱚᱭ ᱢᱮᱱᱫᱟ ᱥᱟᱱᱛᱟᱲᱤᱧ ᱪᱷᱤ ᱛᱟᱹᱣ ᱠᱚ ᱠᱟᱱᱟ᱾ ᱴᱷᱤᱠ ᱜᱮᱭᱟ, ᱟᱪᱪᱷᱟ, ᱚᱱᱟ ᱫᱚ ᱟᱢᱟᱜ ᱵᱮᱠᱛᱤᱜᱚᱛᱚ ᱩᱱᱤ ᱵᱮᱯᱟᱨ᱾ ᱰᱚᱠᱴᱚᱨ ᱨᱚᱢᱮᱥ ᱠᱤᱥᱠᱩ ᱫᱚ ᱚᱠᱟ ᱨᱤᱱᱤᱡ ᱦᱚᱲ ᱠᱟᱱᱟ, ᱢᱟᱱᱮ ᱚᱠᱟ ᱰᱤᱥᱴ? ᱵᱟᱸᱠᱩᱲᱟ ᱡᱮᱞᱟ ᱜᱮ, ᱵᱟᱸᱠᱩᱲᱟ ᱡᱮᱞᱟ ᱨᱮᱱ ᱦᱚᱲ ᱜᱮᱠᱚ ᱞᱟᱹᱞᱟᱹᱭ ᱠᱟᱱᱟ, ᱢᱮᱱᱫᱟ ᱟᱞᱮ ᱞᱮ ᱵᱟᱧᱪᱟᱣ ᱠᱮᱫᱮᱭᱟ ᱱᱩᱠᱩ ᱵᱮᱝᱜᱚᱞ ᱴᱟᱭᱜᱟᱨ ᱯᱨᱚᱥᱟᱱᱛᱚ ᱥᱚᱨᱮᱱ ᱛᱟᱠᱚ᱾ ᱦᱮᱸ, ᱟᱪᱪᱷᱟ, ᱴᱷᱤᱠ ᱜᱮᱭᱟ᱾ ᱫᱚᱢᱮᱞ ᱫᱚᱢᱮᱞ ᱦᱚᱲ ᱥᱮᱱ ᱠᱟᱛᱮ ᱠᱚ ᱜᱚᱲᱚ ᱠᱟᱫᱮᱭᱟ, ᱴᱷᱩᱠᱟᱹᱣ ᱵᱟᱲᱟ ᱞᱮᱫᱮᱭᱟ ᱠᱚ, ᱦᱟᱥᱯᱟᱛᱟᱞ ᱥᱩᱯᱟᱨ ᱨᱮ ᱪᱟᱞᱟᱣ ᱟᱪᱪᱷᱟ, ᱵᱮᱝᱜᱚᱞ ᱨᱮᱜᱮ ᱟᱹᱰᱤ ᱜᱟᱱ ᱥᱟᱹᱨᱤ ᱫᱷᱚᱨᱚᱢ ᱠᱚ ᱵᱤᱨᱳᱫᱷᱟ, ᱥᱟᱨᱱᱟ ᱫᱷᱚᱨᱚᱢ ᱥᱮᱫ ᱠᱚ ᱦᱤᱡᱩᱜ ᱠᱟᱱᱟ ᱢᱟ᱾ ᱟᱫᱚ ᱚᱠᱟ ᱞᱮᱠᱟ ᱟᱵᱚ ᱵᱚ ᱡᱤᱛᱠᱟᱹᱨᱟ ᱥᱟᱹᱨᱤ ᱫᱷᱚᱨᱚᱢ ᱫᱚ? ᱟᱫᱚ ᱛᱟᱦᱚᱞᱮ ᱡᱤᱛᱠᱟᱹᱨ ᱠᱷᱟᱡ ᱫᱚ ᱵᱚᱭᱦᱟ, ᱛᱟᱦᱚᱞᱮ 27 ᱨᱮᱫᱚ ᱢᱤᱫᱴᱤᱡ ᱦᱚᱸ ᱥᱟᱨᱱᱟ ᱥᱟᱱᱛᱟᱲ ᱫᱚ ᱵᱟᱠᱚ ᱪᱟᱞᱟᱣ ᱞᱮᱱ ᱫᱚ ᱫᱤᱞᱞᱤ ᱫᱚ᱾ ᱵᱷᱟᱨᱚᱛ ᱫᱤᱥᱚᱢ ᱠᱟᱱᱟ, ᱢᱟᱱᱮ ᱜᱚᱱᱚᱛᱚᱱᱛᱨᱚ ᱠᱟᱱᱟ, ᱡᱟᱦᱟᱸᱭᱟᱜ ᱥᱚᱝᱠᱷᱭᱟ ᱰᱷᱮᱨᱚᱜᱼᱟ, ᱡᱟᱦᱟᱸᱭᱟᱜ ᱵᱷᱳᱴ ᱰᱷᱮᱨᱚᱜᱼᱟ, ᱩᱱᱤ ᱜᱮ ᱫᱟᱲᱮᱭᱟᱜᱼᱟᱭ, ᱚᱱᱟ ᱜᱮ ᱦᱩᱭᱩᱜᱼᱟ᱾ ᱚᱱᱟ ᱫᱚ ᱵᱟᱝ ᱦᱩᱭᱩᱜᱼᱟ᱾ ᱵᱟᱝ, ᱛᱟᱦᱚᱞᱮ ᱡᱟᱦᱟᱸᱭ ᱦᱟᱨᱟᱣ ᱠᱟᱱᱟ, ᱩᱱᱤ ᱫᱚ ᱥᱟᱨᱴᱤᱯᱷᱤᱠᱮᱴ ᱮ ᱧᱟᱢᱟ, ᱦᱟᱨᱟᱣ ᱥᱟᱨᱴᱤᱯᱷᱤᱠᱮᱴ᱾ ᱦᱮᱸ? ᱟᱨ ᱦᱟᱨᱟᱣ ᱯᱟᱹᱴᱤ ᱵᱟᱭ ᱛᱟᱦᱮᱸ ᱞᱮᱱᱠᱷᱟᱱ ᱡᱤᱛᱟᱹᱣ ᱯᱟᱹᱴᱤ ᱫᱚ ᱪᱤᱠᱟᱹᱛᱮ ᱡᱤᱛᱟᱹᱣ ᱥᱟᱨᱴᱤᱯᱷᱤᱠᱮᱴ ᱮ ᱧᱟᱢᱟ? ᱦᱟᱨᱟᱣ ᱯᱟᱹᱴᱤ ᱫᱚ ᱫᱚᱨᱠᱟᱨ᱾ ᱧᱟᱢᱟ, ᱩᱱᱤ ᱜᱮ ᱥᱮ ᱮᱢᱮᱞᱮ ᱮᱢᱯᱤ ᱵᱮᱱᱟᱜᱼᱟ᱾ ᱦᱮᱸ, ᱛᱟᱦᱚᱞᱮ ᱜᱚᱝᱠᱮᱧ ᱠᱩᱞᱤ ᱢᱮᱭᱟ, 2003 ᱥᱟᱞ ᱨᱮ 22 ᱰᱤᱥᱮᱢᱵᱚᱨ ᱢᱟ ᱢᱟᱛᱨᱚ ᱛᱚ 3 ᱞᱟᱠᱷ ᱥᱟᱱᱛᱟᱲ ᱞᱟᱹᱜᱤᱫ ᱜᱮ ᱛᱚ ᱥᱮ ᱥᱟᱱᱛᱟᱲ ᱵᱷᱟᱥᱟ ᱥᱮᱞᱮᱫ ᱠᱟᱱᱟ, ᱩᱱ ᱛᱚ ᱠᱳᱱᱳ ᱢᱮᱡᱚᱨᱤᱴᱤ ᱨᱮᱱᱟᱜ ᱵᱟᱝ ᱫᱚᱨᱠᱟᱨ ᱠᱟᱱᱟ᱾ ᱪᱮᱫ ᱞᱮᱠᱟᱢ ᱢᱮᱱ ᱠᱮᱜᱼᱟ? ᱥᱟᱱᱛᱟᱞᱤ ᱵᱷᱟᱥᱟ ᱛᱚ ᱥᱮᱞᱮᱫ ᱠᱟᱱ ᱛᱟᱵᱚᱱᱟ 3 ᱞᱟᱠᱷ ᱦᱚᱲ ᱞᱟᱹᱜᱤᱫ᱾ ᱟᱯᱮ ᱛᱚ ᱡᱟᱦᱟᱸᱭ ᱥᱟᱨᱱᱟ ᱯᱮ ᱞᱟᱹᱭ ᱮᱫᱟ, ᱩᱱᱠᱩ ᱛᱚ ᱟᱞᱮ ᱥᱟᱹᱨᱤ ᱫᱷᱚᱨᱚᱢ ᱦᱚᱲ ᱯᱮ ᱢᱮᱛᱟ ᱞᱮ ᱠᱟᱱᱟ, ᱟᱯᱮ ᱫᱚ 3 ᱞᱟᱠᱷ ᱯᱮ ᱚᱞ ᱮᱫᱟ᱾ ᱚᱠᱟ ᱞᱮᱠᱟ 3 ᱞᱟᱠᱷ ᱦᱚᱲ ᱞᱟᱹᱜᱤᱫ ᱤᱭᱟᱹ ᱮᱱᱟ ᱚᱱᱟ ᱫᱚ? ᱦᱮᱸ, ᱛᱚ 3 ᱞᱟᱠᱷ ᱵᱟᱠᱷᱟᱡ ᱫᱚ ᱟᱞᱮ ᱡᱮᱦᱮᱛᱩ ᱟᱯᱮ ᱯᱮ ᱜᱩᱱᱛᱤ ᱠᱟᱛᱮ ᱯᱮ ᱧᱟᱢ ᱟᱠᱟᱫ ᱞᱮᱭᱟ ᱡᱮ 3 ᱞᱟᱠᱷ ᱥᱟᱱᱛᱟᱲ ᱜᱮ ᱟᱯᱮ ᱫᱚ ᱥᱟᱹᱨᱤ ᱫᱷᱚᱨᱚᱢ ᱯᱮ ᱚᱞ ᱠᱮᱫᱟ᱾ ᱠᱤᱱᱛᱩ ᱧᱮᱞ ᱮᱭᱤᱴ ᱥᱤᱰᱩᱞ ᱨᱮ ᱡᱟᱦᱟᱸᱭ ᱤᱫᱤ ᱠᱮᱜᱼᱟᱭ ᱵᱷᱟᱥᱟ, ᱚᱱᱟ ᱫᱚ ᱟᱯᱮᱭᱟᱜ ᱫᱟᱨᱟᱭ ᱛᱮ ᱦᱩᱭ ᱟᱠᱟᱱ ᱛᱟᱯᱮ ᱥᱟᱹᱨᱤ ᱫᱷᱚᱨᱚᱢ ᱵᱟᱞᱟ? ᱮᱠᱫᱚᱢ᱾ ᱟᱯᱮ ᱴᱤᱵᱷᱤ ᱫᱤᱥᱚᱢ ᱨᱮ ᱟᱹᱜᱩᱭ ᱯᱮ ᱥᱟᱞᱠᱷᱟᱱ ᱢᱩᱨᱢᱩ ᱟᱨ ᱥᱩᱵᱳᱫᱷ ᱞᱮ ᱟᱹᱜᱩᱭᱮᱫ ᱠᱤᱱᱟ, ᱱᱩᱠᱤᱱ ᱪᱮᱞᱮᱧᱡᱽ ᱠᱤᱱᱟ ᱵᱚᱱ ᱱᱚᱰᱮ, ᱟᱞᱮ ᱥᱟᱹᱨᱤ ᱫᱷᱚᱨᱚᱢ ᱯᱷᱟᱭᱴᱟᱨ ᱞᱮ ᱞᱟᱹᱭ ᱮᱫᱟ᱾ ᱟᱪᱪᱷᱟ, ᱪᱮᱫ ᱞᱮᱠᱟ ᱟᱯᱮ ᱯᱮ ᱟᱸᱜᱚᱪ ᱠᱮᱜᱼᱟ? ᱚᱠᱟᱨᱮ ᱯᱮ ᱨᱳᱰ ᱨᱟᱥᱛᱟ ᱯᱮ ᱡᱟᱢ ᱞᱟᱜᱼᱟ ᱟᱯᱮ ᱥᱟᱹᱨᱤ ᱫᱷᱚᱨᱚᱢ ᱵᱟᱞᱟ? ᱥᱟᱹᱨᱤ ᱫᱷᱚᱨᱚᱢ ᱵᱟᱞᱟ ᱥᱟᱹᱨᱤ ᱥᱟᱹᱨᱤ ᱞᱮ ᱧᱟᱢ ᱠᱟᱫᱟ, ᱟᱸᱜᱚᱪ ᱠᱟᱫᱟ, ᱱᱚᱜᱼᱚᱭ ᱥᱩᱵᱳᱫᱷ ᱵᱟᱹᱵᱩ ᱛᱚ ᱵᱟᱧᱪᱟᱣ ᱜᱮ ᱢᱮᱱᱟᱭᱟ ᱟᱨ ᱥᱟᱞᱠᱷᱟᱱ ᱦᱚᱸ ᱵᱟᱧᱪᱟᱣ ᱜᱮ ᱢᱮᱱᱟᱭᱟ᱾ ᱟᱯᱮ ᱥᱟᱹᱨᱤ ᱫᱷᱚᱨᱚᱢ ᱵᱟᱞᱟ ᱚᱠᱟ ᱠᱚᱨᱮ ᱨᱳᱰ ᱨᱟᱥᱛᱟ ᱪᱟᱠᱟ ᱯᱮ ᱡᱟᱢ ᱠᱮᱫ ᱛᱮ, ᱚᱠᱚᱭ ᱮᱢᱮᱞᱮ ᱮᱢᱯᱤ ᱯᱮ ᱛᱟᱦᱮᱸ ᱠᱟᱱ ᱛᱮ ᱛᱮᱦᱮᱧ ᱮᱭᱤᱴ ᱥᱤᱰᱩᱞ ᱨᱮ ᱧᱟᱢ ᱠᱮᱜᱼᱟ? ᱟᱨᱮ ᱱᱩᱭ ᱢᱟ ᱫᱚᱢᱮ ᱪᱟᱠᱟ ᱡᱟᱢᱮᱫ, ᱢᱮᱱᱫᱟ ᱨᱮᱞ ᱨᱩᱠᱩᱭ ᱫᱟᱭ, ᱠᱩᱸᱰᱤ ᱨᱩᱠᱩ, ᱡᱟᱹᱱᱩᱢ ᱨᱩᱠᱩ, ᱱᱤᱛᱚᱜ ᱦᱚᱸᱛᱚ ᱵᱟᱭ ᱧᱟᱢ ᱮᱫᱟ᱾ ᱟᱨ ᱟᱞᱮ ᱵᱤᱱᱟᱹ ᱨᱩᱠᱩ ᱛᱮ ᱧᱮᱞ ᱯᱮ, ᱟᱞᱮ ᱵᱤᱱᱟᱹ ᱨᱩᱠᱩ ᱛᱮ ᱟᱞᱮ ᱥᱟᱹᱨᱤ ᱫᱷᱚᱨᱚᱢ ᱵᱟᱞᱮ ᱟᱹᱫᱟᱹᱭ ᱠᱟᱜ ᱠᱷᱟᱱ ᱮᱲᱮ ᱠᱚᱲᱟ ᱜᱮ ᱵᱟᱝ ᱠᱟᱱᱟᱞᱮ ᱟᱞᱮ᱾ ᱟᱪᱪᱷᱟ, ᱵᱤᱱᱟᱹ ᱨᱩᱠᱩ ᱛᱮ ᱡᱩᱫᱤ ᱵᱟᱯᱮ ᱧᱩᱨ ᱫᱟᱲᱮᱭᱟᱜ ᱠᱟᱱᱟ, ᱛᱚᱵᱮ ᱛᱮᱦᱮᱧ ᱪᱮᱫᱟᱜ ᱵᱟᱯᱮ ᱧᱟᱢ ᱫᱟᱲᱮᱭᱟᱜ ᱠᱟᱱᱟ ᱥᱟᱹᱨᱤ ᱫᱷᱚᱨᱚᱢ? ᱧᱮᱞ ᱯᱮ, ᱟᱞᱮ ᱵᱟᱞᱮ ᱨᱩᱠᱩ ᱵᱟᱲᱟᱭᱮᱫᱟ ᱛᱚ, ᱥᱚᱨᱠᱟᱨᱟᱜ ᱪᱮᱫ ᱞᱮ ᱠᱷᱚᱛᱤᱭᱟ? ᱫᱷᱚᱨᱚᱢ ᱛᱚ ᱚᱱᱠᱟᱱ ᱦᱚᱲᱟᱜ ᱠᱷᱚᱛᱤ ᱞᱮᱠᱟᱱ ᱫᱚ ᱫᱷᱚᱨᱚᱢ ᱫᱚ ᱵᱟᱝ ᱠᱟᱱ ᱛᱟᱞᱮᱭᱟ, ᱡᱮ ᱦᱟᱱᱮ ᱨᱮᱞ ᱨᱩᱠᱩ ᱠᱟᱛᱮ ᱥᱚᱨᱠᱟᱨᱟᱜ ᱴᱟᱠᱟᱢ ᱠᱷᱚᱛᱤᱭ ᱛᱟᱭᱟ᱾ ᱟᱪᱪᱷᱟ, ᱚᱠᱚᱭ, ᱢᱟᱱᱮ ᱟᱢ ᱞᱟᱹᱭ ᱢᱮ ᱛᱚᱵᱮ, ᱟᱞᱟᱝ ᱡᱮᱦᱮᱛᱩ ᱵᱷᱟᱥᱟ ᱠᱟᱛᱷᱟ ᱞᱟᱝ ᱨᱟᱠᱟᱵ ᱜᱮᱭᱟ, ᱚᱠᱚᱭ ᱠᱷᱟᱹᱛᱤᱨ ᱚᱱᱟ ᱮᱭᱤᱴ ᱥᱤᱰᱩᱞ ᱨᱮ ᱥᱟᱱᱛᱟᱲᱤ ᱵᱷᱟᱥᱟ ᱧᱟᱢ ᱠᱮᱜᱼᱟᱭ? ᱥᱟᱱᱛᱟᱲ ᱠᱷᱟᱹᱛᱤᱨ ᱥᱮᱞᱮᱫ ᱮ ᱧᱟᱢ ᱟᱠᱟᱫᱟ᱾ ᱦᱮᱸ? ᱥᱟᱱᱛᱟᱲ ᱠᱷᱟᱹᱛᱤᱨ ᱥᱟᱱᱛᱟᱲ ᱵᱷᱟᱥᱟ ᱥᱮᱞᱮᱫ ᱮ ᱧᱟᱢ ᱟᱠᱟᱫᱟ᱾ ᱦᱳᱭᱛᱳ, ᱚᱠᱚᱭ ᱠᱚ ᱚᱸᱰᱮ ᱠᱚ ᱛᱟᱦᱮᱸ ᱠᱟᱱᱟ ᱞᱟᱹᱲᱦᱟᱹᱭ ᱨᱮ? ᱯᱨᱚᱛᱷᱚᱢ ᱛᱟᱦᱮᱸ ᱞᱮᱱᱟ ᱠᱚ ᱱᱚᱰᱮ ᱟᱞᱮ ᱥᱤᱯᱤᱮᱢ ᱯᱟᱨᱴᱤ ᱨᱮ, ᱱᱚᱰᱮ ᱯᱚᱥᱪᱤᱢ ᱱᱚᱰᱮ ᱚᱱᱟ ᱟᱞᱮ ᱯᱩᱨᱟᱹ ᱡᱮᱞᱟ ᱠᱮᱸᱫᱽᱵᱚᱱᱟ ᱰᱟᱹᱦᱤ ᱨᱮ ᱡᱳᱛᱤ ᱵᱚᱥᱩ ᱡᱚᱠᱷᱚᱱ ᱢᱩᱠᱷᱭᱚᱢᱚᱱᱛᱨᱤ ᱛᱟᱦᱮᱸ ᱞᱮᱱᱟ, ᱱᱚᱰᱮ ᱛᱟᱢᱵᱟ ᱯᱟᱴᱟ ᱟᱨ ᱚᱞᱪᱤᱠᱤ ᱱᱚᱰᱮ ᱥᱟᱱᱛᱟᱲᱤ ᱵᱷᱟᱥᱟ ᱱᱚᱰᱮ ᱯᱨᱚᱛᱷᱚᱢ ᱨᱟᱡᱽᱡᱚ ᱵᱤᱫᱷᱟᱱ ᱥᱚᱵᱷᱟ ᱨᱮ ᱱᱚᱰᱮ ᱟᱞᱮ ᱯᱚᱥᱪᱤᱢ ᱵᱚᱝᱜᱚ ᱠᱷᱚᱱ ᱯᱟᱥ ᱟᱠᱟᱱᱟ᱾ ᱟᱯᱮ ᱩᱲᱤᱥᱥᱟ ᱠᱷᱚᱱ ᱯᱮ ᱞᱟᱹᱭ ᱫᱟᱲᱮᱭᱟᱜᱼᱟ ᱡᱮ ᱛᱤᱱᱟᱹᱜ ᱥᱟᱞ ᱨᱮᱠᱚ ᱯᱟᱥ ᱦᱚᱪᱚ ᱠᱟᱫᱟ ᱯᱮ? ᱛᱟᱨᱯᱚᱨ ᱚᱱᱟ ᱠᱮᱱᱫᱨᱚ ᱪᱟᱞᱟᱣ ᱮᱱᱟ ᱛᱤᱱᱟᱹᱜ ᱛᱟᱹᱨᱤᱠᱷ ᱨᱮ? ᱤᱧᱤᱧ ᱪᱮᱞᱮᱧᱡᱽ ᱤᱧ ᱮᱢᱟᱢ ᱠᱟᱱᱟ, ᱟᱞᱮ ᱴᱨᱟᱭᱤᱵᱽ ᱰᱤᱯᱤ ᱨᱮ ᱟᱯᱮ ᱥᱟᱞᱠᱷᱟᱱ ᱢᱩᱨᱢᱩ ᱟᱹᱜᱩᱭᱮ ᱯᱮ, ᱟᱨ ᱟᱞᱮ ᱥᱩᱵᱳᱫᱷ ᱞᱮ ᱥᱟᱢᱟᱝ ᱮ ᱠᱟᱱᱟ᱾ ᱢᱟ ᱩᱱᱠᱤᱱ ᱜᱮᱛᱚ ᱵᱟᱧᱪᱟᱣ ᱢᱮᱱᱟᱜ ᱠᱤᱱᱟ᱾ ᱱᱩᱭᱮ ᱢᱮᱱᱫᱟ ᱤᱧ ᱯᱟᱹᱨᱥᱤ ᱡᱤᱛᱠᱟᱹᱨᱤᱭᱟᱹ, ᱟᱨ ᱩᱱᱤ ᱢᱮᱱᱫᱟ ᱩᱱᱤ ᱯᱟᱹᱨᱥᱤ ᱡᱤᱛᱠᱟᱹᱨᱤᱭᱟᱹ᱾ ᱛᱚ ᱱᱩᱜᱼᱩ ᱱᱩᱠᱤᱱ ᱵᱟᱨᱭᱟ ᱥᱤᱢ ᱥᱟᱺᱰᱤ ᱞᱮᱠᱟ ᱢᱤᱫ ᱴᱷᱮᱡ ᱠᱤᱱᱟ ᱵᱚᱱ ᱴᱨᱟᱭᱤᱵᱽ ᱴᱤᱵᱷᱤ ᱨᱮ᱾ ᱟᱪᱪᱷᱟ, ᱟᱢᱟᱜ ᱩᱭᱦᱟᱹᱨ ᱛᱮ ᱚᱠᱚᱭ ᱯᱟᱹᱨᱥᱤ ᱡᱤᱛᱠᱟᱹᱨᱤᱭᱟᱹ ᱠᱤᱱ? ᱥᱩᱵᱳᱫᱷ? ᱤᱧ ᱫᱚ ᱥᱩᱵᱳᱫᱷ ᱤᱧ ᱧᱮᱞ ᱟᱠᱟᱫᱮᱭᱟ, ᱥᱩᱵᱳᱫᱷ ᱠᱟᱱ ᱛᱟᱞᱮᱭᱟ ᱟᱞᱮ ᱨᱮᱱ ᱫᱚ᱾ ᱪᱮᱫ ᱞᱮᱠᱟ ᱥᱩᱵᱳᱫᱷ ᱯᱟᱹᱨᱥᱤ ᱡᱤᱛᱠᱟᱹᱨᱤᱭᱟᱹ ᱠᱟᱱᱟ? ᱠᱟᱹᱡ ᱚᱱᱟ ᱞᱟᱹᱭ ᱩᱱᱤ ᱡᱤᱛᱠᱟᱹᱨ ᱟᱠᱟᱫᱟᱭ᱾ ᱚᱱᱟ ᱧᱮᱞ ᱢᱮ, ᱰᱚᱠᱩᱢᱮᱱᱴᱥ ᱧᱮᱞ ᱢᱮ, ᱟᱲᱟᱜ ᱢᱮᱱᱟᱜᱼᱟ᱾ ᱦᱮᱸ, ᱥᱮᱭᱟᱨ ᱟᱢᱟᱹᱧ ᱵᱚᱨᱚᱝ᱾ ᱢᱤᱫᱴᱤᱡ ᱴᱷᱤᱠ ᱵᱟᱹᱱᱩᱜ ᱟᱱᱟ᱾ ᱦᱮᱸ? ᱟᱯᱮ ᱯᱮ ᱢᱮᱱᱟ 1871 ᱥᱮᱫ ᱠᱷᱚᱱᱟᱜ ᱥᱟᱹᱨᱤ ᱫᱷᱚᱨᱚᱢ ᱢᱮᱱᱟᱜᱼᱟ᱾ ᱩᱱ ᱡᱚᱠᱷᱚᱱ ᱥᱟᱹᱨᱤ ᱫᱷᱚᱨᱚᱢ ᱜᱮ ᱵᱟᱭ ᱛᱟᱦᱮᱸ ᱠᱟᱱᱟ᱾ ᱟᱨ ᱛᱟᱦᱚᱞᱮ ᱥᱟᱨᱱᱟ ᱫᱚ ᱵᱟᱝ ᱠᱟᱱᱟ, ᱥᱟᱨᱱᱟ ᱢᱟ ᱠᱩᱲᱤ ᱠᱟᱛᱷᱟ ᱠᱚ, ᱥᱟᱨ ᱠᱷᱚᱱ ᱥᱟᱨᱱᱟ ᱠᱟᱛᱷᱟ ᱦᱮᱡ ᱠᱟᱱᱟ᱾ ᱛᱤᱱᱟᱹᱜ ᱜᱟᱱ ᱦᱚᱲ ᱢᱮᱥᱟ ᱠᱟᱛᱮ ᱥᱟᱹᱨᱤ ᱫᱷᱚᱨᱚᱢ ᱯᱮ ᱞᱟᱹᱭ ᱤᱫᱤ ᱠᱮᱜᱼᱟ᱾ ᱦᱮᱸ, ᱟᱯᱮ ᱢᱟ ᱢᱩᱰᱟᱹ ᱛᱩᱞᱩᱡ ᱯᱮ ᱥᱟᱨᱱᱟ ᱫᱷᱚᱨᱚᱢ ᱠᱟᱱᱟ᱾ ᱛᱤᱱᱟᱹᱜ ᱜᱟᱱ ᱯᱚᱞᱤᱴᱤᱠᱟᱞ ᱦᱚᱲ ᱪᱷᱟᱹᱛᱤᱠ ᱢᱮᱱᱟᱜ ᱠᱚᱣᱟ, ᱡᱮ ᱱᱩᱠᱩ ᱟᱞᱚ ᱠᱚ ᱢᱤᱫᱚᱜ ᱠᱷᱟᱹᱛᱤᱨ ᱚᱱᱟ ᱛᱮᱠᱚ ᱮᱲᱮ ᱠᱚ ᱵᱷᱮᱡᱟ ᱠᱮᱫ ᱯᱮᱭᱟ᱾ ᱟᱯᱮ ᱫᱚ ᱥᱟᱹᱨᱤ ᱫᱷᱚᱨᱚᱢ ᱞᱟᱹᱭ ᱯᱮ᱾ ᱟᱨ ᱟᱯᱮ ᱫᱚ ᱠᱩᱲᱤ ᱠᱟᱛᱷᱟ ᱛᱮ ᱫᱷᱚᱨᱚᱢ ᱧᱩᱛᱩᱢ ᱯᱮ ᱜᱚᱴᱟ ᱟᱠᱟᱫᱟ᱾ ᱥᱟᱨ ᱫᱚ ᱥᱟᱨᱱᱟ, ᱥᱟᱱᱟ, ᱪᱚᱞᱚᱱᱟ, ᱦᱟᱯᱮᱱᱟ, ᱥᱟᱹᱲᱤᱱᱟ, ᱥᱟᱭᱟᱱᱟ, ᱱᱚᱝᱠᱟ ᱠᱩᱲᱤ ᱠᱟᱛᱷᱟ ᱛᱮ ᱫᱷᱚᱨᱚᱢ ᱯᱮ ᱧᱩᱛᱩᱢ ᱯᱮ ᱜᱚᱴᱟᱭᱟ᱾ ᱥᱟᱨᱱᱟ ᱦᱚᱸ ᱢᱟᱲᱟᱝ ᱵᱟᱭ ᱛᱟᱦᱮᱸ ᱠᱟᱱᱟ᱾ ᱡᱮᱛᱮ ᱵᱮᱲᱮ ᱱᱚᱣᱟ ᱤᱭᱟᱹ ᱨᱮ ᱦᱩᱭᱱᱟ, ᱟᱯᱮ ᱵᱮᱛᱠᱩᱸᱫᱽᱨᱤ ᱰᱟᱹᱦᱤ ᱨᱮ ᱜᱚᱴᱟ ᱦᱚᱲ ᱠᱚ ᱡᱟᱨᱣᱟ ᱞᱮᱱᱟ, ᱥᱟᱱᱛᱟᱲ, ᱞᱟᱲᱠᱟ, ᱢᱩᱰᱟᱹ, ᱢᱟᱦᱞᱮ, ᱮᱴᱟᱜ ᱡᱟᱹᱛᱤ ᱠᱚ ᱢᱮᱥᱟ ᱠᱟᱛᱮᱫ, ᱦᱮᱸ ᱥᱮ᱾ ᱚᱸᱰᱮ ᱡᱮᱛᱮ ᱦᱚᱲ ᱛᱮᱠᱚ ᱜᱚᱴᱟ ᱠᱮᱜᱼᱟ, ᱟᱯᱮ ᱥᱟᱹᱫᱷᱩ ᱨᱟᱢᱪᱟᱸᱫᱽ ᱦᱚᱸᱭ ᱛᱟᱦᱮᱸ ᱠᱟᱱᱟ, ᱡᱮ ᱟᱵᱚ ᱫᱚ ᱥᱟᱨᱱᱟ ᱜᱮᱵᱚ ᱞᱟᱹᱭᱚᱜᱼᱟ᱾ ᱦᱮᱞᱳ᱾ 2077 ᱥᱟᱞ ᱨᱮ ᱤᱧ ᱨᱮᱱ ᱦᱚᱯᱚᱱ ᱢᱟᱱᱰᱤ ᱜᱩᱨᱩ ᱵᱟᱵᱟ ᱚᱸᱰᱮᱭ ᱛᱟᱦᱮᱸ ᱞᱮᱱᱟ ᱥᱚᱭᱚᱝ᱾ ᱥᱚᱭᱚᱝ ᱩᱱᱤ ᱵᱚᱸᱜᱟ ᱵᱩᱨᱩ ᱠᱟᱫᱟ, ᱚᱸᱰᱮ ᱥᱚᱠᱛᱚ ᱨᱩᱢ ᱵᱚᱸᱜᱟ ᱠᱚ ᱟᱱᱥᱟᱨ ᱠᱟᱫᱟ᱾ ᱱᱚᱝᱠᱟ ᱡᱟᱴᱟ ᱨᱮ ᱥᱟᱵ ᱠᱮᱫ ᱠᱚᱣᱟᱭ᱾ ᱨᱟᱢ ᱨᱩᱢ ᱠᱚᱫᱚ ᱠᱷᱟᱹᱞᱤ ᱵᱮᱠᱟᱨ ᱠᱟᱛᱷᱟ ᱠᱟᱱᱟ᱾ ᱦᱮᱸ, ᱛᱟᱦᱞᱮ ᱚᱱᱟ ᱦᱚᱸ ᱵᱮᱠᱟᱨ ᱠᱟᱛᱷᱟ ᱠᱟᱱᱟ᱾ ᱟᱢ ᱡᱟᱦᱟᱸᱢ ᱞᱟᱹᱭᱫᱟ, ᱚᱱᱟ ᱦᱚᱸ ᱵᱮᱠᱟᱨ ᱠᱟᱛᱷᱟ ᱠᱟᱱᱟ᱾ ᱨᱟᱢ ᱨᱩᱢ ᱚᱠᱟ ᱞᱮᱠᱟ? ᱢᱟᱥᱮ ᱛᱚᱵᱮ ᱟᱯᱮ ᱵᱚᱸᱜᱟ ᱞᱟᱹᱭ ᱢᱟ, ᱨᱩᱢ ᱠᱟᱛᱮ ᱛᱤᱥ ᱯᱮ ᱥᱟᱹᱨᱤ ᱫᱷᱚᱨᱚᱢ ᱯᱮ ᱧᱟᱢᱟ? ᱟᱢ ᱡᱟᱦᱟᱸᱢ ᱞᱟᱹᱭᱫᱟ, ᱚᱱᱟ ᱵᱮᱠᱟᱨ ᱠᱟᱛᱷᱟ᱾ ᱤᱧᱟᱹᱜ ᱡᱩᱫᱤ ᱵᱮᱠᱟᱨᱚᱜᱼᱟ, ᱳ ᱵᱟᱵᱟ, ᱟᱢᱟᱜ ᱫᱚ ᱥᱟᱹᱨᱤ ᱫᱷᱚᱨᱚᱢ ᱥᱟᱹᱨᱤ ᱠᱟᱛᱷᱟ ᱠᱟᱱᱟ, ᱟᱨ ᱤᱧᱟᱹᱜ ᱫᱚ ᱮᱲᱮ ᱫᱷᱚᱨᱚᱢ ᱮᱲᱮ ᱠᱟᱛᱷᱟ᱾ ᱨᱩᱢ ᱞᱮᱠᱟᱢ ᱴᱷᱤᱠᱟᱹ ᱫᱟᱲᱮᱭᱟᱜᱼᱟ ᱡᱮᱛᱮᱭᱟᱜ? ᱦᱮᱸ? ᱨᱩᱢ ᱛᱮᱢ ᱴᱷᱤᱠᱟᱹ ᱫᱟᱲᱮᱭᱟᱜᱼᱟ ᱛᱤᱥᱮ ᱫᱟᱜᱟᱭ, ᱡᱮ ᱛᱤᱥ ᱚᱠᱚᱭ ᱜᱩᱡᱩᱜᱼᱟᱭ, ᱡᱮ ᱛᱤᱥ ᱵᱚᱱ ᱧᱟᱢᱟ ᱫᱷᱚᱨᱚᱢ, ᱚᱱᱟ ᱨᱩᱢ ᱛᱮ ᱧᱟᱢᱚᱜᱼᱟ? ᱦᱮᱸ, ᱟᱫᱚ ᱚᱱᱟ ᱜᱮ ᱛᱚ ᱛᱟᱦᱞᱮ ᱟᱯᱮ ᱫᱚ ᱪᱮᱫ ᱠᱚ ᱥᱟᱹᱨᱤ ᱫᱷᱚᱨᱚᱢ? ᱠᱷᱟᱹᱞᱤ ᱜᱮᱭᱟ᱾ ᱟᱢᱟᱜ 77 ᱥᱟᱞ ᱨᱮ ᱡᱚᱱᱢᱚ ᱛᱟᱦᱮᱸ ᱞᱮᱱᱟ? ᱵᱟᱝ, ᱤᱧᱟᱹᱜ ᱵᱟᱭ ᱛᱟᱦᱮᱸ ᱠᱟᱱᱟ᱾ ᱛᱟᱦᱞᱮ ᱟᱢ ᱵᱟᱢ ᱵᱟᱲᱟᱭᱟ, ᱤᱧ ᱵᱟᱹᱧ ᱵᱟᱲᱟᱭᱟ᱾ ᱛᱟᱦᱞᱮ ᱵᱟᱝ ᱧᱮᱞᱟ ᱟᱨ ᱵᱟᱝ ᱵᱟᱲᱟᱭᱟ ᱫᱚ ᱱᱩᱱᱟᱹᱜ ᱛᱚᱨᱠᱚ ᱨᱮᱱᱟᱜ ᱪᱮᱫ ᱢᱮᱱᱟᱜᱼᱟ? ᱟᱢ ᱡᱟᱦᱟᱸ ᱥᱟᱹᱨᱤ ᱫᱷᱚᱨᱚᱢ ᱥᱟᱹᱨᱤ ᱠᱟᱛᱷᱟᱢ ᱞᱟᱹᱭᱫᱟ, ᱚᱱᱟ ᱦᱚᱸ ᱥᱟᱹᱨᱤ ᱠᱟᱱ ᱛᱟᱢᱟ, ᱟᱨ ᱤᱧ ᱡᱟᱦᱟᱸ ᱥᱟᱹᱨᱤ ᱫᱷᱚᱨᱚᱢ ᱥᱟᱹᱨᱤ ᱠᱟᱛᱷᱟᱧ ᱞᱟᱹᱭᱫᱟ, ᱚᱱᱟ ᱦᱚᱸ ᱥᱟᱹᱨᱤ ᱠᱟᱱ ᱛᱤᱧᱟ᱾ ᱟᱫᱚ ᱵᱷᱟᱨᱚᱛ ᱡᱮ 1947 ᱨᱮ ᱥᱣᱟᱫᱷᱤᱱ ᱠᱟᱱᱟ, ᱟᱢᱮᱢ ᱛᱟᱦᱮᱸ ᱠᱟᱱᱟ? ᱦᱮᱸ? ᱵᱷᱟᱨᱚᱛ ᱡᱮ 1947 ᱨᱮ ᱛᱟᱦᱮᱸ ᱠᱟᱱᱟ, ᱵᱷᱟᱨᱚᱛ ᱡᱮ 1947 ᱨᱮ ᱥᱣᱟᱫᱷᱤᱱ ᱮᱱᱟ, ᱩᱱ ᱡᱮᱢ ᱛᱟᱦᱮᱸ ᱠᱟᱱᱟ? ᱦᱮᱸ, ᱤᱧ ᱫᱚ ᱵᱟᱹᱧ ᱛᱟᱦᱮᱸ ᱞᱮᱱᱟ᱾ ᱛᱟᱦᱞᱮ ᱟᱫᱚ ᱥᱟᱹᱫᱷᱤᱱ ᱠᱟᱱᱟ ᱥᱮ ᱵᱟᱝ ᱵᱷᱟᱨᱚᱛ ᱛᱚᱵᱮ? ᱦᱮᱸ, ᱟᱫᱚ ᱥᱟᱹᱫᱷᱤᱱ ᱠᱟᱱ ᱠᱷᱟᱱ ᱫᱚ ᱪᱤᱠᱟᱹᱢ ᱴᱷᱤᱠᱟᱹ ᱫᱟᱲᱮᱭᱟᱜᱼᱟ ᱛᱮ ᱥᱟᱹᱫᱷᱤᱱ ᱟᱠᱟᱱᱟ ᱢᱮᱱᱛᱮ? ᱦᱮᱸ, ᱟᱫᱚ ᱛᱟᱦᱞᱮ ᱱᱚᱣᱟ ᱫᱚ ᱡᱚᱛᱚ ᱡᱤᱱᱤᱥ ᱫᱚ ᱚᱱᱟ ᱫᱚ ᱵᱟᱝ ᱛᱟᱦᱮᱸ ᱨᱮᱛᱚ ᱤᱛᱤᱦᱟᱥ ᱢᱮᱱᱟᱜᱼᱟ ᱥᱮ, ᱚᱱᱟ ᱵᱟᱰᱟᱭ ᱫᱟᱲᱮᱭᱟᱜᱼᱟ ᱟᱵᱚ, ᱵᱤᱪᱟᱹᱨ ᱟᱵᱚ᱾ ᱦᱮᱸ, ᱟᱫᱚ ᱛᱟᱦᱞᱮ ᱠᱷᱟᱱ ᱫᱚ ᱢᱤᱫᱴᱤᱡ ᱜᱤᱧ ᱞᱟᱹᱭᱟᱢ ᱠᱟᱱᱟ ᱜᱚᱝᱠᱮ, ᱟᱢ ᱫᱷᱤᱱᱟᱹᱝ ᱦᱟᱸᱜ ᱞᱟᱝ ᱜᱟᱞᱢᱟᱨᱟᱣᱟ, ᱟᱯᱮ ᱨᱮᱱ ᱩᱱᱤ ᱯᱟᱹᱨᱥᱤ ᱡᱤᱛᱠᱟᱹᱨᱤᱭᱟᱹ ᱩᱱᱤ ᱥᱟᱞᱠᱷᱟᱱ ᱢᱩᱨᱢᱩ ᱜᱚᱝᱠᱮ, ᱢᱩᱸᱰᱟᱹ ᱵᱟᱹᱦᱩ ᱫᱚᱦᱚ ᱠᱚᱲᱟ, ᱩᱱᱤ ᱡᱚᱲᱟᱣ ᱯᱮ ᱴᱨᱟᱭᱤᱵᱽ ᱴᱤᱵᱷᱤ ᱨᱮ᱾ ᱤᱧᱤᱧ ᱞᱟᱹᱭᱟᱢ ᱠᱟᱱᱟ ᱛᱤᱱᱟᱹᱜ ᱛᱟᱹᱨᱤᱠᱷ ᱨᱮ, ᱛᱮᱦᱮᱧ ᱫᱚ ᱦᱩᱭᱩᱜ ᱠᱟᱱᱟ 10 ᱛᱟᱹᱨᱤᱠᱷ ᱨᱮ, 10 ᱛᱟᱹᱨᱤᱠᱷ ᱨᱮ ᱡᱚᱭᱮᱱ ᱯᱮ ᱢᱟ᱾ ᱟᱨ ᱟᱞᱮ ᱱᱚᱛᱮ ᱱᱩᱭᱴᱟᱜ ᱥᱟᱶ ᱞᱮ ᱡᱚᱭᱮᱱ ᱠᱟᱱᱟ ᱚᱸᱰᱮ᱾ ᱦᱮᱸ᱾ ᱚᱠᱚᱭ, ᱥᱩᱵᱳᱫᱷ? ᱦᱮᱸ, ᱥᱩᱵᱳᱫᱷ᱾ ᱱᱩᱭᱮ ᱪᱮᱞᱮᱧᱡᱽ ᱠᱟᱫᱟ᱾ ᱢᱮᱱᱫᱟᱭ, "ᱤᱧ ᱡᱩᱫᱤ ᱵᱟᱹᱧ ᱤᱭᱟᱹᱭᱟ, ᱮᱸᱰᱮ ᱰᱚᱠᱴᱚᱨᱮᱴ ᱤᱧ ᱪᱟᱯᱟᱫ ᱜᱤᱰᱤ ᱜᱚᱫ ᱠᱟᱜᱼᱟ", ᱚᱱᱠᱟᱭ ᱞᱟᱹᱭ ᱜᱚᱫ ᱠᱟᱜᱼᱟ᱾ ᱟᱪᱪᱷᱟ, ᱟᱢ ᱤᱭᱟᱹ ᱠᱚᱲᱟ ᱫᱚᱭ ᱵᱟᱝ ᱠᱟᱱᱟ᱾ ᱦᱮᱸ, ᱥᱩᱵᱳᱫᱷ ᱦᱟᱸᱥᱫᱟ᱾ ᱪᱮᱞᱮᱧᱡᱽ ᱠᱟᱫᱟᱭ᱾ ᱰᱤᱥᱮᱢᱵᱚᱨ, ᱢᱟᱱᱮ ᱰᱤᱥᱮᱢᱵᱚᱨ ᱨᱮᱱᱟᱜ 10 ᱛᱟᱹᱨᱤᱠᱷ ᱨᱮ᱾ ᱰᱤᱥᱮᱢᱵᱚᱨ ᱤᱧ ᱢᱮᱱᱫᱟ, ᱯᱷᱮᱵᱽᱨᱩᱣᱟᱨᱤ ᱨᱮᱱᱟᱜ 10 ᱛᱟᱹᱨᱤᱠᱷ᱾ ᱯᱷᱮᱵᱽᱨᱩᱣᱟᱨᱤ ᱨᱮᱱᱟᱜ 10 ᱛᱟᱹᱨᱤᱠᱷ ᱨᱮ ᱢᱟ, ᱟᱯᱮ ᱥᱟᱢᱟᱝ ᱟᱯᱮ, ᱟᱯᱮ ᱥᱟᱢᱟᱝ ᱟᱯᱮ, ᱟᱨ ᱱᱩᱭ ᱢᱮᱱᱫᱟᱭ ᱪᱮᱞᱮᱧᱡᱽ, ᱡᱩᱫᱤ ᱤᱧ ᱵᱟᱹᱧ ᱡᱤᱛᱠᱟᱹᱨ ᱠᱟᱫᱟ, ᱛᱟᱦᱞᱮ ᱤᱧᱟᱹᱜ ᱰᱚᱠᱴᱚᱨᱮᱴ ᱤᱧ ᱪᱟᱯᱟᱫ ᱜᱤᱰᱤ ᱜᱚᱫ ᱠᱟᱜᱼᱟ, ᱞᱟᱹᱭ ᱜᱚᱫ ᱠᱟᱫᱟᱭ᱾ ᱟᱸᱡᱚᱢ ᱢᱮ᱾ ᱦᱮᱸ᱾ ᱰᱤᱥᱮᱢᱵᱚᱨ 22, 2023 ᱛᱟᱹᱨᱤᱠᱷ ᱦᱤᱞᱳᱜ, ᱡᱮᱛᱮ ᱟᱯᱮ ᱴᱷᱮᱱ ᱨᱚᱵᱤᱱ ᱴᱩᱰᱩ ᱥᱯᱤᱪ ᱮᱢ ᱞᱟᱜᱼᱟ, ᱚᱸᱰᱮ ᱪᱮᱫ ᱮ ᱞᱟᱹᱭ ᱠᱮᱜᱼᱟ? ᱯᱟᱹᱨᱥᱤ ᱡᱤᱛᱠᱟᱹᱨᱤᱭᱟᱹ ᱥᱟᱞᱠᱷᱟᱱᱮ ᱞᱟᱹᱭ ᱠᱮᱜᱼᱟ ᱪᱮ ᱢᱟᱱᱮ ᱥᱩᱵᱳᱫᱷ ᱮ ᱞᱟᱹᱭ ᱠᱮᱫᱮᱭᱟ? ᱟᱫᱚ ᱱᱩᱭ ᱪᱮᱫ ᱮ ᱞᱟᱹᱭ ᱠᱮᱫᱟ, ᱚᱱᱟ ᱫᱚ ᱯᱚᱨᱮ ᱠᱟᱛᱷᱟ᱾ ᱦᱮᱸ, ᱱᱩᱠᱤᱱ ᱵᱚᱱ ᱰᱤᱵᱮᱴ ᱨᱮᱵᱚᱱ ᱥᱟᱢᱟᱝ ᱠᱤᱱᱟ᱾ ᱡᱩᱫᱤ ᱥᱩᱵᱳᱫᱷ ᱠᱟᱱᱟ ᱯᱟᱹᱨᱥᱤ ᱡᱤᱛᱠᱟᱹᱨᱤᱭᱟᱹ, ᱩᱱᱤ ᱪᱮᱫ ᱮᱢᱯᱤ ᱛᱟᱦᱮᱸ ᱠᱟᱱᱟ? ᱱᱩᱭ ᱨᱚᱵᱤᱱ ᱢᱟᱠᱚ ᱞᱟᱜᱟᱣ ᱵᱟᱲᱟᱭ ᱠᱟᱱ᱾ ᱱᱩᱭ ᱢᱟ ᱟᱹᱫᱤᱵᱟᱹᱥᱤ ᱫᱷᱚᱨᱚᱢᱮ ᱞᱟᱹᱭ ᱠᱟᱜ ᱛᱮᱠᱚ ᱞᱟᱜᱟᱣ ᱵᱟᱲᱟ ᱦᱚᱪᱚᱜ ᱠᱟᱱᱟᱭ᱾ ᱦᱮᱸ, ᱩᱱᱤ ᱮᱢᱯᱤ ᱛᱟᱦᱮᱸ ᱠᱟᱱᱟ ᱩᱱ ᱡᱚᱦᱚᱜ? ᱟᱯᱮ ᱤᱭᱟᱹ ᱥᱩᱵᱳᱫᱷ ᱦᱟᱸᱥᱫᱟ? ᱮᱢᱯᱤ ᱛᱟᱦᱮᱱ ᱟᱨ ᱵᱟᱭ ᱛᱟᱦᱮᱱ, ᱥᱟᱢᱤ ᱵᱤᱵᱮᱠᱟᱱᱚᱱᱫᱚ ᱮᱢᱯᱤ ᱛᱟᱦᱮᱸ ᱞᱮᱱᱟ, ᱥᱟᱢᱤ ᱵᱤᱵᱮᱠᱟᱱᱚᱱᱫᱚ ᱮᱢᱯᱤ ᱛᱟᱦᱮᱸ ᱞᱮᱱᱟ, ᱡᱮ ᱚᱱᱟᱛᱮ ᱦᱤᱱᱫᱩ ᱫᱷᱚᱨᱢᱚ ᱠᱳᱰ ᱮ ᱧᱟᱢ ᱠᱮᱫᱟ᱾ ᱚᱱᱟ ᱫᱷᱚᱨᱚᱢ ᱞᱟᱹᱜᱤᱫ ᱫᱚ ᱠᱳᱱᱳ ᱮᱢᱮᱞᱮ ᱮᱢᱯᱤ ᱨᱮᱱᱟᱜ ᱠᱳᱱᱳ ᱫᱚᱨᱠᱟᱨ ᱵᱟᱹᱱᱩᱜᱼᱟ᱾ ᱪᱮᱫᱟᱜ ᱵᱟᱝ? ᱵᱤᱱᱟᱹ ᱮᱢᱮᱞᱮ ᱮᱢᱯᱤ ᱫᱚ ᱪᱮᱫ ᱦᱚᱸ ᱵᱟᱭ ᱜᱟᱱᱚᱜᱼᱟ᱾ ᱫᱮᱠᱷᱟ ᱡᱟᱠ, ᱟᱞᱮ ᱟᱲᱮ ᱵᱤᱱᱟᱹ ᱮᱢᱮᱞᱮ ᱮᱢᱯᱤ ᱛᱮᱞᱮ ᱠᱚᱨᱟᱣ ᱫᱟᱲᱮᱭᱟᱜ ᱠᱟᱱᱟ ᱥᱮ ᱵᱟᱝ? ᱤᱧ ᱦᱚᱸᱧ ᱪᱮᱞᱮᱧᱡᱽ ᱢᱮᱭᱟ᱾ ᱤᱧ ᱵᱤᱱᱟᱹ ᱮᱢᱯᱤ ᱮᱢᱮᱞᱮ ᱛᱮ ᱤᱧ ᱡᱟᱦᱟᱸ ᱞᱮᱠᱟ ᱜᱤᱧ ᱪᱟᱹᱠᱨᱤ ᱫᱟ, ᱫᱚᱨᱠᱟᱨ ᱦᱩᱭ ᱞᱮᱱᱠᱷᱟᱱ, ᱫᱚᱨᱠᱟᱨ ᱦᱩᱭ ᱞᱮᱱᱠᱷᱟᱱ ᱪᱟᱹᱠᱨᱤ ᱛᱮᱡ ᱠᱟᱛᱮ ᱚᱱᱟ ᱨᱮᱜᱮᱧ ᱞᱟᱜᱟᱣᱤᱧ ᱛᱟᱦᱮᱱᱟ᱾ ᱛᱟᱹᱣ ᱵᱤᱱᱟᱹ ᱮᱢᱮᱞᱮ ᱮᱢᱯᱤ ᱛᱮ ᱤᱧᱤᱧ ᱠᱳᱰ ᱦᱚᱪᱚᱭᱟ ᱟᱞᱮᱭᱟᱜ ᱢᱤᱱᱫᱩ᱾ ᱟᱪᱪᱷᱟ, ᱥᱟᱞᱠᱷᱟᱱ ᱢᱟ ᱧᱮᱞᱮ ᱢᱟ, ᱩᱱᱤ ᱢᱟ ᱜᱚᱴᱟᱭ ᱫᱟᱬᱟᱱ ᱠᱟᱱᱟ, ᱡᱷᱟᱲᱠᱷᱚᱸᱰ, ᱳᱰᱤᱥᱟ, ᱵᱤᱦᱟᱨ, ᱵᱮᱝᱜᱚᱞ, ᱜᱚᱴᱟ ᱵᱷᱟᱨᱚᱛ᱾ ᱟᱯᱮ ᱥᱩᱵᱳᱫᱷ ᱦᱟᱸᱥᱫᱟ ᱪᱮᱫᱟᱜ ᱵᱟᱭ ᱫᱟᱬᱟᱱ ᱠᱟᱱᱟ? ᱟᱞᱮ ᱱᱤᱛᱚᱜ ᱞᱟᱹᱭᱟᱢ ᱠᱟᱹᱱᱟᱹᱧ, ᱵᱤᱥᱥᱚ ᱨᱮ ᱥᱟᱹᱨᱤ ᱫᱷᱚᱨᱚᱢ, ᱵᱟᱝᱞᱟᱫᱮᱥ, ᱩᱲᱤᱥᱥᱟ, ᱵᱤᱦᱟᱨ, ᱡᱷᱟᱲᱠᱷᱚᱸᱰ, ᱟᱥᱟᱢ, ᱱᱮᱯᱟᱞ, ᱜᱚᱴᱟ ᱞᱮ ᱯᱟᱥᱱᱟᱣ ᱜᱚᱫ ᱠᱟᱫᱟ, ᱧᱮᱞ ᱢᱮ᱾ ᱟᱨ ᱚᱸᱰᱮ ᱧᱮᱞ ᱢᱮ, ᱵᱟᱝᱞᱟᱫᱮᱥ ᱥᱟᱹᱨᱤ ᱫᱷᱚᱨᱚᱢ ᱜᱟᱶᱛᱟ ᱵᱮᱱᱟᱣ ᱠᱟᱫᱟᱞᱮ᱾ ᱵᱟᱝᱞᱟᱫᱮᱥ ᱨᱮ ᱥᱟᱹᱨᱤ ᱫᱷᱚᱨᱚᱢ ᱜᱟᱶᱛᱟ ᱞᱮ ᱵᱮᱱᱟᱣ ᱠᱟᱫᱟ᱾ ᱟᱨ ᱟᱯᱮ ᱢᱟ ᱢᱟᱱᱮ ᱪᱚᱯᱚ ᱡᱩᱲᱩ, ᱵᱟᱝᱞᱟᱫᱮᱥ ᱦᱚᱸ ᱵᱟᱯᱮ ᱥᱮᱴᱮᱨ ᱫᱟᱲᱮ ᱠᱟᱣᱫᱟ, ᱱᱮᱯᱟᱞ ᱦᱚᱸ ᱵᱟᱝ᱾ ᱚᱱᱟ ᱢᱚᱬᱮ ᱨᱟᱡᱽ, ᱢᱚᱬᱮ ᱨᱟᱡᱚᱜ ᱠᱟᱱᱟ ᱯᱮ᱾ ᱟᱞᱮ ᱱᱤᱛᱚᱜ 14ᱴᱤ ᱨᱟᱡᱽ ᱨᱮᱞᱮ ᱯᱟᱥᱱᱟᱣ ᱮᱫᱟ᱾ ᱱᱚᱜᱼᱚᱭ ᱡᱮᱢᱚᱱ ᱟᱯᱮ ᱴᱷᱮᱱ ᱞᱮ ᱥᱟᱢᱵᱟᱣ ᱠᱮᱫᱟ, ᱱᱚᱜᱼᱚᱭ ᱮᱢ ᱜᱟᱞᱢᱟᱨᱟᱣ ᱫᱟ ᱥᱮ, ᱮᱠᱫᱚᱢ ᱥᱟᱹᱨᱤ ᱥᱟᱹᱨᱤ ᱱᱚᱣᱟ ᱜᱮ ᱥᱟᱹᱨᱤ ᱫᱷᱚᱨᱚᱢ᱾ ᱟᱨ ᱥᱟᱱᱛᱟᱲ ᱛᱮᱜᱮᱢ ᱜᱟᱞᱢᱟᱨᱟᱣ ᱫᱟ᱾ ᱡᱚᱛᱚ ᱵᱮᱲᱮ ᱥᱟᱞᱠᱷᱟᱱ ᱢᱤᱴᱤᱝ ᱮ ᱫᱚᱦᱚᱭᱟ, ᱨᱮᱞᱤ ᱫᱚᱦᱚᱭᱟ, ᱩᱱ ᱡᱚᱦᱚᱜ ᱢᱤᱫ ᱫᱷᱟᱣ ᱜᱟᱱᱮᱢ ᱢᱮᱥᱟ ᱵᱟᱲᱟ ᱟᱠᱟᱱᱟ? ᱟᱪᱪᱷᱟ, ᱴᱷᱤᱠ ᱜᱮᱭᱟ, ᱯᱚᱨᱮ ᱦᱟᱸᱜ ᱤᱧ ᱜᱟᱞᱢᱟᱨᱟᱣ ᱫᱟ᱾ ᱱᱤᱛᱚᱜ ᱤᱧ ᱴᱨᱮᱱ ᱴᱤᱠᱤᱴ ᱞᱮ ᱠᱟᱴᱟᱣ ᱞᱮᱜᱮ, ᱱᱤᱛᱚᱜ ᱱᱮᱯᱟᱞ, ᱵᱷᱩᱴᱟᱱ, ᱵᱟᱝᱞᱟᱫᱮᱥ ᱠᱷᱚᱱ ᱠᱚ ᱦᱤᱡᱩᱜᱼᱟ ᱛᱟᱦᱮᱸᱫ, ᱵᱟᱦᱨᱮ ᱦᱚᱲ ᱠᱚ ᱦᱮᱡ ᱟᱠᱟᱱᱟ᱾ ᱯᱚᱨᱮ ᱦᱟᱸᱜ ᱤᱧ ᱜᱟᱞᱢᱟᱨᱟᱣᱟ, ᱦᱟᱯᱮ ᱴᱨᱮᱱ ᱴᱤᱠᱤᱴ ᱞᱮ ᱠᱟᱴᱟᱣ ᱞᱮᱜᱮ ᱱᱤᱛᱚᱜ ᱵᱟᱡᱟᱨ, ᱛᱟᱨᱯᱚᱨ ᱦᱟᱸᱜ ᱥᱟᱹᱨᱤ ᱫᱷᱚᱨᱚᱢ ᱨᱤᱧ ᱟᱹᱜᱩᱭᱮᱫ ᱢᱮᱭᱟ᱾